ᱱᱟᱨᱥᱟᱨᱤ ᱨᱮ ᱮᱰᱢᱤᱥᱚᱱ ᱠᱮᱫᱮᱭᱟᱹᱧ᱾ ᱩᱱᱤᱭᱟᱜ ᱠᱤᱛᱟᱹᱵ ᱧᱮᱞ ᱛᱮᱜᱮ ᱵᱚᱦᱚᱜ ᱵᱟᱹᱲᱤᱡᱚᱜ ᱠᱟᱱᱟ᱾ ᱠᱤᱛᱟᱹᱵ ᱠᱚ ᱠᱷᱟᱱ 1 ᱞᱮᱵᱮᱞ ᱨᱮ ᱱᱤᱭᱟᱹ ᱠᱚ ᱪᱮᱫᱟ ᱟᱨ 2 ᱞᱮᱵᱮᱞ ᱨᱮ ᱱᱤᱭᱟᱹ ᱠᱚ ᱪᱮᱫᱟ᱾ ᱡᱚᱦᱟᱨ ᱥᱟᱱᱟᱢ ᱠᱚ, ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱫᱚᱞᱮ ᱢᱚᱡᱽ ᱜᱮᱭᱟ, ᱟᱥᱟᱭᱮᱫᱟᱹᱧ ᱟᱯᱮ ᱦᱚᱸᱯᱮ ᱢᱚᱡᱽ ᱜᱮᱭᱟ᱾ ᱟᱨ ᱥᱟᱶᱛᱮ ᱤᱧᱟᱹᱜ ᱤᱭᱩᱴᱤᱭᱩᱵ ᱪᱮᱱᱮᱞ ᱥᱟᱱᱛᱟᱞᱤ ᱵᱞᱚᱜᱟᱨ ᱡᱩᱣᱟᱱ, ᱟᱯᱮ ᱥᱟᱱᱟᱢ ᱠᱚ ᱛᱤᱧᱟᱹᱜ ᱱᱟᱣᱟ ᱵᱞᱚᱜ ᱥᱮ ᱥᱟᱹᱜᱩᱱ ᱫᱟᱨᱟᱢ᱾ देखो, बारिश हो रही है। ᱧᱮᱞ ᱯᱮ ᱜᱟᱛᱮ ᱠᱚ, ᱟᱨ ᱢᱩᱪᱟᱹᱫ ᱦᱟᱹᱵᱤᱡ ᱛᱟᱦᱮᱱ ᱯᱮ᱾ बारिश हो रही है, ᱥᱤᱛᱩᱝ ᱫᱤᱥᱚᱢ, ᱥᱤᱛᱩᱝ ᱫᱤᱱᱮ ᱫᱟᱜ ᱫᱟ, ᱛᱤᱦᱤᱧ ᱫᱚ ᱫᱟᱜ ᱮ ᱠᱟᱱᱟ ᱜᱟᱛᱮ ᱠᱚ, ᱱᱚᱜᱼᱚᱭ ᱧᱮᱞ ᱯᱮ, ᱱᱚᱜᱼᱚᱭ ᱧᱮᱞ ᱯᱮ ᱫᱟᱜ ᱫᱟᱭ, ᱠᱷᱤᱲᱠᱤ ᱠᱷᱚᱡ ᱞᱮ ᱧᱮᱞ ᱫᱟ ᱫᱟᱜ ᱫᱟ᱾ ᱧᱮᱞ ᱯᱮ ᱜᱟᱛᱮ ᱠᱚ, ᱫᱟᱜ ᱮᱫ ᱠᱟᱱᱟ᱾ ᱱᱚᱣᱟ ᱠᱷᱤᱲᱠᱤᱧ ᱡᱷᱤᱡ ᱠᱮᱫᱟ ᱟᱨ ᱦᱟᱱᱮ ᱞᱟᱛᱟᱨ ᱥᱮᱫ ᱫᱚ ᱦᱟᱱᱮ ᱦᱟᱱᱠᱟ ᱧᱮᱞᱚᱜ ᱛᱟᱞᱮᱭᱟ, ᱱᱚᱸᱰᱮ ᱠᱷᱚᱡ ᱪᱮᱫ ᱵᱟᱝ ᱧᱮᱞ ᱧᱟᱢᱚᱜ ᱠᱟᱱᱟ᱾ ᱦᱟᱱᱮ ᱚᱱᱟ ᱜᱟᱹᱞᱤ ᱠᱟᱱᱟ ᱞᱟᱛᱟᱨ ᱫᱚ, ᱦᱟᱱᱮ ᱦᱟᱱᱛᱮ ᱫᱚ ᱞᱟᱛᱟᱨ ᱠᱟᱱᱟ, ᱜᱟᱹᱞᱤ ᱠᱟᱱᱟ᱾ ᱱᱚᱛᱮ ᱫᱚ ᱜᱟᱹᱞᱤ ᱠᱟᱱᱟ, ᱦᱟᱱᱛᱮ ᱫᱚ ᱜᱟᱹᱞᱤ ᱠᱟᱱᱟ᱾ ᱯᱩᱨᱟᱹ ᱫᱟᱜ ᱫᱟᱭ, ᱯᱩᱨᱟᱹᱭ ᱫᱟᱜ ᱮᱫ ᱠᱟᱱᱟ ᱛᱮᱦᱮᱧ ᱫᱚ᱾ ᱥᱤᱛᱩᱝ ᱫᱤᱱ ᱫᱮᱡᱚᱜ ᱞᱟᱹᱜᱤᱫ ᱵᱚᱞᱮ ᱨᱟᱜ ᱫᱟ ᱵᱚᱞᱮ, ᱪᱚᱞᱚ᱾ ᱚᱸᱰᱮ ᱫᱮᱡᱚᱜ ᱞᱟᱹᱜᱤᱫ ᱵᱚᱞᱮ ᱨᱟᱜ ᱫᱟ, ᱧᱩᱨᱩ ᱞᱮᱱ ᱠᱷᱟᱱ ᱵᱩᱡᱷᱟᱹᱣ ᱛᱮᱢ ᱧᱟᱢᱟ ᱦᱟᱸᱜ᱾ ᱫᱮᱡ ᱠᱮᱫᱮᱭᱟᱹᱧ᱾ ᱱᱚᱣᱟ ᱠᱷᱤᱲᱠᱤ ᱫᱚ ᱵᱟᱞᱮ ᱡᱷᱤᱡ ᱵᱟᱲᱟᱭᱟ᱾ ᱟᱭ! हाँ, उन लोग का खिड़की है। ᱟᱭ! ᱠᱷᱤᱲᱠᱤ ᱨᱮ ᱫᱮᱡ ᱠᱟᱱᱟ ᱜᱟᱛᱮ ᱠᱚ, ᱟᱹᱰᱤ ᱢᱚᱡᱟᱧ ᱟᱹᱭᱠᱟᱹᱣ ᱫᱟ᱾ ᱟᱨ ᱱᱟᱥᱛᱟ ᱠᱚ ᱡᱚᱢ ᱵᱟᱲᱟ ᱠᱟᱛᱮ ᱟᱞᱮ ᱫᱚᱞᱮ ᱪᱟᱞᱟᱣ ᱞᱮᱱᱟ ᱥᱠᱩᱞ ᱛᱮ, ᱵᱟᱹᱵᱩ ᱛᱤᱦᱤᱧ ᱫᱚᱧ ᱵᱷᱚᱨᱛᱤ ᱠᱟᱫᱮᱭᱟ, ᱮᱰᱢᱤᱥᱚᱱ ᱦᱩᱭᱮᱱ ᱛᱟᱭᱟ᱾ ᱟᱨ ᱥᱠᱩᱞ ᱫᱚ ᱱᱟᱦᱟᱜ ᱱᱤᱛᱚᱜ ᱫᱚ ᱪᱷᱩᱴᱤ ᱜᱮᱭᱟ, ᱯᱩᱨᱟᱹ ᱡᱩᱱ ᱠᱷᱚᱡ ᱱᱟᱦᱟᱜ ᱥᱠᱩᱞ ᱫᱚ ᱪᱟᱹᱞᱩᱜᱼᱟ, ᱦᱮᱸ, ᱠᱷᱩᱞᱟᱹᱜᱼᱟ᱾ ᱟᱫᱚ ᱮᱱᱦᱚᱸᱧ ᱮᱰᱢᱤᱥᱚᱱ ᱠᱟᱫᱮᱭᱟ, ᱯᱚᱭᱥᱟ ᱠᱚ ᱵᱟᱝ ᱛᱟᱦᱮᱱᱟ᱾ ᱟᱨ ᱠᱤᱛᱟᱹᱵ ᱠᱚ, ᱵᱮᱜᱽ ᱠᱚ ᱟᱨ ᱰᱨᱮᱥ ᱠᱚᱫᱚ ᱮᱢ ᱱᱟᱠᱚ ᱚᱸᱰᱮ ᱠᱷᱚᱡ ᱜᱮ, ᱚᱱᱟᱛᱮ ᱡᱩᱫᱟᱹ ᱛᱮ ᱵᱟᱝ ᱠᱤᱨᱤᱧ ᱦᱩᱭᱩᱜᱼᱟ᱾ ᱥᱮ ᱮᱠᱮᱱ ᱦᱟᱸᱜ, ᱮᱠᱮᱱ ᱮᱰᱢᱤᱥᱚᱱ ᱦᱚᱴᱚ ᱠᱟᱫᱮᱭᱟᱹᱧ᱾ ᱟᱫᱚ ᱥᱟᱢᱟᱨ ᱠᱮᱢᱯ ᱪᱟᱞᱟᱜ ᱠᱟᱱ ᱛᱟᱠᱚᱣᱟ᱾ ᱟᱫᱚ ᱜᱟᱯᱟ ᱠᱟᱱᱟ ᱞᱟᱥᱴ ᱫᱤᱱ, ᱟᱫᱚ ᱜᱟᱯᱟ ᱱᱟᱦᱟᱜ ᱤᱧ ᱤᱫᱤᱭᱮᱭᱟ 8 ᱠᱷᱚᱡ 9:30 ᱵᱟᱡᱮ ᱵᱷᱤᱛᱨᱤ ᱛᱮ ᱢᱮᱱ ᱠᱮᱫᱟ ᱠᱚ᱾ ᱟᱫᱚ ᱯᱟᱹᱦᱞᱤ ᱵᱟᱨᱤᱧ ᱤᱫᱤ ᱞᱟᱜᱟᱭᱮᱫᱮ ᱠᱟᱱᱟ ᱱᱟᱦᱟᱜ, ᱯᱟᱹᱦᱞᱤ ᱵᱟᱨ ᱱᱟᱦᱟᱜ ᱤᱧ ᱤᱫᱤᱭᱟ, ᱪᱮᱫ ᱞᱮᱠᱟ ᱱᱟᱦᱟᱜ ᱮ ᱦᱮᱸ, ᱚᱸᱰᱮ ᱛᱮᱦᱮᱧ ᱮᱰᱢᱤᱥᱚᱱ ᱴᱷᱮᱡ ᱥᱟᱨ ᱚᱱᱠᱟᱣᱟᱭ ᱠᱟᱱᱟ, "ᱦᱮᱞᱳ, ᱟᱨᱥ᱾" ᱟᱫᱚ ᱵᱟᱹᱵᱩ ᱫᱚ ᱠᱚᱭᱚᱜ ᱦᱚᱸ ᱵᱟᱭ ᱠᱚᱭᱚᱜ ᱟᱹᱠᱤᱱ ᱠᱟᱱᱟ, ᱪᱮᱫ ᱦᱚᱸ ᱵᱟᱭ ᱨᱚᱲ ᱮᱫᱟ᱾ ᱯᱟᱹᱦᱤᱞᱤ ᱵᱟᱨ ᱮᱱᱛᱮ ᱪᱟᱞᱟᱜ ᱠᱟᱱᱟ᱾ ᱟᱭᱢᱟ ᱦᱚᱲ ᱛᱟᱞᱟᱨᱮ, ᱚᱱᱠᱟᱱ ᱟᱹᱱᱟᱹᱲᱤ ᱥᱟᱨ ᱠᱚ ᱛᱟᱞᱟᱨᱮ, ᱟᱭᱢᱟ ᱥᱴᱩᱰᱮᱱᱴ, ᱟᱭᱢᱟ ᱰᱷᱮᱨ ᱜᱤᱫᱽᱨᱟᱹ ᱠᱚ ᱛᱟᱞᱟᱨᱮ ᱵᱟᱭ ᱛᱟᱦᱮᱸ ᱠᱟᱱᱟ᱾ ᱛᱟᱦᱮᱸ ᱠᱟᱱ ᱜᱮᱭᱟ, ᱟᱛᱳ ᱚᱲᱟᱜ ᱨᱮᱭᱟᱜ ᱛᱟᱦᱮᱸ ᱚᱱᱠᱟ ᱡᱩᱫᱟᱹ, ᱟᱨ ᱥᱠᱩᱞ ᱨᱮᱭᱟᱜ ᱢᱚᱦᱚᱞ ᱡᱩᱫᱟᱹ ᱜᱮᱭᱟ᱾ ᱟᱫᱚ ᱱᱟᱦᱟᱜ ᱛᱮᱦᱮᱧᱤᱧ ᱮᱰᱢᱤᱥᱚᱱ ᱦᱚᱴᱚ ᱠᱟᱫᱮᱭᱟ, ᱟᱨ ᱜᱟᱯᱟ ᱫᱚ ᱱᱟᱦᱟᱜ ᱥᱟᱢᱟᱨ ᱠᱮᱢᱯ ᱨᱮ ᱤᱫᱤ ᱦᱚᱴᱚ ᱠᱟᱭᱟᱹᱧ᱾ ᱤᱧ ᱫᱚ ᱱᱟᱦᱟᱜ ᱤᱫᱤ ᱦᱚᱴᱚ ᱠᱟᱛᱮ ᱤᱧ ᱨᱩᱣᱟᱹᱲ ᱮᱱ ᱜᱮ, 11 ᱵᱟᱡᱮ ᱦᱟᱹᱵᱤᱡ ᱠᱚ ᱛᱟᱦᱮᱱᱟ᱾ 8 ᱵᱟᱡᱮᱧ ᱤᱫᱤᱭᱮᱭᱟ, 9, 10, 8:30 ᱵᱟᱡᱮᱧ ᱤᱫᱤᱭᱮᱭᱟ᱾ ᱚᱱᱟ 9:30 ᱵᱷᱤᱛᱨᱤ ᱛᱮ ᱵᱚᱞᱮ ᱤᱫᱤ ᱦᱚᱴᱚ ᱠᱟᱭ ᱢᱮ, ᱚᱱᱠᱟ᱾ ᱟᱫᱚ ᱱᱟᱦᱟᱜ ᱱᱩᱭ ᱫᱚ ᱞᱟᱦᱟ ᱨᱮᱜᱮᱧ ᱤᱫᱤ ᱦᱚᱴᱚ ᱠᱟᱭᱟ, 9 ᱵᱟᱡᱮ ᱛᱮᱫᱚᱧ ᱤᱫᱤᱭᱮᱭᱟ᱾ ᱟᱨ ᱤᱱᱟᱹ ᱠᱷᱟᱡ 11 ᱵᱟᱡᱮ ᱛᱮᱧ ᱟᱹᱜᱩᱭᱮᱭᱟ ᱟᱨᱦᱚᱸ᱾ ᱟᱨ ᱫᱟᱠᱟ ᱦᱚᱸ ᱟᱹᱣᱨᱤᱧ ᱫᱟᱠᱟᱭᱟ᱾ 12 ᱵᱟᱡᱮ ᱠᱟᱱᱟ, ᱱᱤᱛᱚᱜ ᱟᱹᱣᱨᱤᱧ ᱫᱟᱠᱟᱭᱟ ᱫᱟᱠᱟ᱾ ᱚᱸᱰᱮ ᱠᱷᱤᱲᱠᱤ ᱨᱮ ᱫᱮᱡ ᱠᱟᱱᱟ ᱵᱤᱴᱤ ᱫᱚ᱾ ᱪᱚᱞᱚ ᱛᱚᱵᱮ ᱴᱷᱤᱠ ᱜᱮᱭᱟ ᱜᱟᱛᱮ ᱠᱚ, ᱫᱟᱠᱟ ᱠᱟᱜ ᱞᱟᱹᱜᱤᱫ, ᱪᱚᱸᱫᱟ ᱠᱟᱜ ᱞᱟᱹᱜᱤᱫ᱾ ᱛᱚ ᱜᱟᱛᱮ ᱠᱚ, ᱥᱠᱩᱞ ᱠᱷᱚᱡ ᱚᱱᱮ, ᱛᱚ ᱜᱟᱛᱮ ᱠᱚ, ᱱᱚᱜᱼᱚᱭ ᱱᱤᱭᱟᱹ ᱠᱚᱫᱚ ᱵᱟᱹᱵᱩ ᱛᱮᱦᱮᱧ ᱮᱰᱢᱤᱥᱚᱱ ᱠᱟᱛᱮ ᱥᱠᱩᱞ ᱨᱮ ᱩᱱᱤᱭᱟᱜ ᱠᱤᱛᱟᱹᱵ ᱠᱚ ᱠᱟᱱᱟ᱾ ᱛᱚ ᱱᱚᱜᱼᱚᱭ ᱱᱚᱣᱟ ᱨᱮ ᱧᱟᱢ ᱠᱮᱫᱟ ᱠᱤᱛᱟᱹᱵ ᱵᱟᱹᱵᱩ᱾ ᱱᱚᱜᱼᱚᱭ ᱟᱹᱰᱤ ᱢᱟᱨᱟᱝ ᱵᱚᱠᱥ, ᱱᱚᱜᱼᱚᱭ ᱚᱸᱰᱮ ᱠᱚ ᱚᱞ ᱠᱟᱜᱼᱟ ᱠᱤᱰ ᱡᱮ᱾ ᱛᱚ ᱱᱚᱣᱟ ᱫᱚ ᱩᱱᱠᱤᱱ ᱜᱤᱫᱽᱨᱟᱹ, ᱵᱚᱫᱢᱟᱥ ᱜᱤᱫᱽᱨᱟᱹ ᱠᱤᱱ ᱞᱟᱲᱟᱭ ᱤᱭᱟᱹ ᱪᱟᱵᱟ ᱠᱮᱫᱟ᱾ ᱱᱚᱜᱼᱚᱭ ᱞᱟᱲᱟᱭ ᱤᱭᱟᱹ ᱪᱟᱵᱟ ᱠᱮᱫᱟ ᱠᱤᱱ᱾ ᱱᱚᱜᱼᱚᱭ ᱱᱚᱣᱟ ᱨᱮ ᱵᱩᱠ ᱛᱤᱧ ᱟᱹᱜᱩ ᱠᱮᱫᱟ, ᱵᱟᱹᱵᱩ ᱮᱰᱢᱤᱥᱚᱱ ᱠᱮᱫᱮᱭᱟ᱾ ᱟᱫᱚ ᱱᱚᱜᱼᱚᱭ ᱱᱚᱣᱟᱛᱮ ᱠᱤᱛᱟᱹᱵ ᱠᱚ ᱮᱢ ᱠᱟᱱᱟ᱾ ᱟᱨ ᱱᱚᱣᱟ ᱫᱚ ᱪᱮᱫ ᱠᱟᱱᱟ? ᱵᱟᱹᱵᱩ ᱵᱤᱴᱤ ᱩᱰᱩᱠ ᱠᱮᱫᱟ, ᱥᱟᱱᱟᱢ ᱠᱤᱱ ᱯᱷᱟᱲᱟ ᱪᱟᱵᱟ ᱠᱮᱫᱟ᱾ ᱟᱫᱚ ᱱᱚᱜᱼᱚᱭ ᱱᱚᱣᱟ ᱠᱚ ᱮᱢ ᱠᱟᱱᱟ᱾ ᱱᱚᱣᱟ ᱫᱚ ᱠᱟᱱᱟ ᱜᱟᱛᱮ ᱥᱤᱞᱮᱴ, ᱟᱨ ᱱᱚᱣᱟ ᱫᱚ ᱪᱮᱫ ᱠᱚᱪᱚ ᱦᱮᱱᱟᱜᱼᱟ᱾ ᱟᱨ ᱱᱚᱜᱼᱚᱭ ᱵᱮᱜᱽ, ᱵᱮᱜᱽ ᱠᱚᱠᱚ ᱮᱢ ᱮᱱᱟ᱾ ᱟᱨ ᱱᱚᱜᱼᱚᱭ ᱠᱤᱛᱟᱹᱵ ᱟᱭᱢᱟ ᱰᱷᱮᱨ ᱠᱤᱛᱟᱹᱵ ᱜᱮᱪᱚ ᱫᱩᱱᱤᱭᱟᱹ ᱵᱷᱚᱨ ᱨᱮᱭᱟᱜ ᱢᱟ᱾ ᱱᱚᱜᱼᱚᱭ ᱠᱤᱛᱟᱹᱵ, ᱱᱚᱜᱼᱚᱭ ᱩᱱᱟᱹᱜ ᱰᱷᱮᱨ ᱠᱤᱛᱟᱹᱵ ᱜᱟᱛᱮ ᱠᱚ ᱧᱮᱞ ᱯᱮ, ᱱᱚᱜᱼᱚᱭ ᱩᱱᱟᱹᱜ ᱰᱷᱮᱨ ᱠᱤᱛᱟᱹᱵ, ᱦᱟᱭ ᱨᱮ, ᱦᱟᱭ ᱨᱮ᱾ ᱱᱟᱨᱥᱟᱨᱤ ᱨᱮ ᱮᱰᱢᱤᱥᱚᱱ ᱠᱮᱫᱮᱭᱟᱹᱧ᱾ ᱟᱨ ᱱᱤᱭᱟᱹ ᱠᱤᱛᱟᱹᱵ ᱧᱮᱞ ᱛᱮᱜᱮ ᱵᱚᱦᱚᱜ ᱵᱟᱹᱲᱤᱡᱚᱜ ᱠᱟᱱᱟ᱾ ᱠᱤᱛᱟᱹᱵ ᱠᱚ ᱠᱟᱱ ᱛᱟᱭᱟ, ᱰᱨᱚᱭᱤᱝ ᱵᱩᱠ ᱠᱚ ᱠᱟᱱᱟ, ᱪᱮᱫ ᱠᱚ ᱠᱟᱱᱟ, A to Z ᱱᱚᱣᱟ ᱨᱮ ᱢᱮᱱᱟᱜᱼᱟ᱾ ᱚᱸᱰᱮ ᱪᱤᱴᱷᱟ ᱠᱚ ᱚᱞ ᱠᱟᱜᱼᱟ, ᱪᱮᱫ ᱪᱮᱫ ᱠᱚ ᱢᱮᱱᱟᱜᱼᱟ᱾ ऐसे नहीं करो। ᱱᱚᱣᱟ ᱫᱚ ᱮᱠᱮᱱ ᱠᱤᱛᱟᱹᱵ ᱠᱟᱱᱟ, ᱱᱚᱣᱟ ᱨᱮ ᱪᱮᱫ ᱠᱚᱪᱚ ᱚᱞ ᱢᱮᱱᱟᱜᱼᱟ ᱚᱱᱟ ᱨᱮ᱾ ᱤᱝᱞᱤᱥ ᱢᱤᱰᱤᱭᱟᱢ ᱨᱮᱱᱟᱜ, ᱤᱝᱞᱤᱥ ᱢᱤᱰᱤᱭᱟᱢ, ᱤᱧ ᱢᱟ ᱤᱝᱞᱤᱥ ᱢᱤᱰᱤᱭᱟᱢ ᱨᱮᱫᱚ ᱵᱟᱹᱧ ᱯᱟᱲᱦᱟᱣ ᱞᱮᱜᱟ ᱞᱮᱫᱟ, ᱟᱫᱚ ᱜᱤᱫᱽᱨᱟᱹ ᱫᱚ ᱤᱝᱞᱤᱥ ᱢᱤᱰᱤᱭᱟᱢ ᱨᱮᱧ ᱵᱷᱚᱨᱛᱤᱭᱮᱫᱮ ᱠᱟᱱ ᱛᱤᱧᱟ᱾ ᱱᱚᱣᱟ ᱦᱳᱢ ᱮᱠᱴᱤᱵᱷᱤᱴᱤ ᱣᱟᱨᱠᱵᱩᱠ, ᱱᱚᱣᱟ ᱨᱮᱠᱚ ᱚᱞ ᱠᱟᱜᱼᱟ ᱦᱳᱢ ᱮᱠᱴᱤᱵᱷᱤᱴᱤ ᱣᱟᱨᱠᱵᱩᱠ᱾ ᱱᱚᱜᱼᱚᱭ ᱱᱚᱣᱟ ᱫᱚ, ᱱᱚᱜᱼᱚᱭ ᱱᱚᱣᱟ ᱠᱚ ᱢᱮᱱᱟᱜᱼᱟ, ᱪᱮᱫ ᱠᱚᱪᱚ ᱢᱮᱱᱟᱜᱼᱟ, ᱚᱞ ᱢᱮᱱᱟᱜᱼᱟ, ᱮᱢᱟᱱ ᱛᱮᱭᱟᱜ ᱰᱨᱚᱭᱤᱝ ᱵᱩᱠ ᱠᱟᱱᱟ, ᱚᱱᱠᱟ ᱠᱚ ᱚᱞ ᱦᱚᱪᱚ ᱠᱚᱣᱟ᱾ ᱱᱚᱜᱼᱚᱭ ᱱᱟᱨᱥᱟᱨᱤ ᱨᱮᱱᱟᱜ ᱠᱤᱛᱟᱹᱵ ᱱᱚᱣᱟ ᱫᱚ ᱚᱱᱟ ᱠᱟᱱᱟ᱾ ᱱᱟᱨᱥᱟᱨᱤ JNS, ᱱᱚᱜᱼᱚᱭ ᱢᱤᱫᱴᱮᱡ ᱠᱤᱛᱟᱹᱵ, ᱟᱨ ᱢᱤᱫᱴᱮᱡ ᱱᱚᱣᱟ ᱫᱚ ᱪᱮᱫ ᱠᱚ ᱚᱞ ᱠᱟᱜᱼᱟ? ᱱᱚᱣᱟ ᱫᱚᱠᱚ ᱚᱞ ᱠᱟᱜᱼᱟ ᱦᱳᱢ ᱮᱠᱴᱤᱵᱷᱤᱴᱤ ᱣᱟᱨᱠᱵᱩᱠ 1, ᱢᱚᱛᱞᱚᱵ ᱱᱟᱨᱥᱟᱨᱤ 1᱾ ᱱᱤᱭᱟᱹ ᱦᱚᱸ ᱚᱱᱟ ᱠᱟᱱ ᱜᱮᱭᱟ, ᱱᱚᱣᱟ 2 ᱞᱮᱵᱮᱞ ᱡᱮ ᱚᱱᱟ 1 ᱞᱮᱵᱮᱞ ᱨᱮ ᱱᱤᱭᱟᱹ ᱠᱚ ᱪᱮᱫᱟ, 1 ᱞᱮᱵᱮᱞ ᱨᱮ ᱱᱤᱭᱟᱹ ᱠᱚ ᱪᱮᱫᱟ ᱟᱨ 2 ᱞᱮᱵᱮᱞ ᱨᱮ ᱱᱤᱭᱟᱹ ᱠᱚ ᱪᱮᱫᱟ᱾ ᱱᱚᱣᱟ ᱠᱚ ᱚᱱᱟᱛᱮ ᱚᱱᱠᱟ ᱜᱮᱠᱚ ᱤᱭᱟᱹ ᱠᱟᱜᱼᱟ ᱡᱟᱹᱱᱤᱡ᱾ ᱞᱮᱵᱮᱞ ᱱᱚᱣᱟ ᱫᱚ ᱦᱩᱭᱩᱜ ᱠᱟᱱᱟ 2, ᱤᱥᱠᱮ ᱵᱟᱫ ᱟᱨᱦᱚᱸ ᱱᱚᱜᱼᱚᱭ 3, ᱱᱚᱣᱟ ᱫᱚ ᱥᱮ, ᱱᱚᱣᱟ ᱫᱚ ᱛᱤᱱᱟᱹᱜ ᱠᱟᱱᱟ? ᱱᱚᱣᱟ ᱫᱚ ᱠᱟᱱᱟ 3᱾ ᱱᱚᱣᱟ ᱦᱚᱸ ᱚᱱᱟ ᱠᱟᱱ ᱜᱮᱭᱟ, ᱦᱳᱢ ᱮᱠᱴᱤᱵᱷᱤᱴᱤ ᱣᱟᱨᱠᱵᱩᱠ, ᱱᱚᱣᱟ ᱫᱚ 3᱾ ᱤᱥᱠᱮ ᱵᱟᱫ 3 ᱵᱚᱞᱮ ᱚᱱᱟ ᱠᱷᱚᱡ ᱵᱮᱦᱛᱚᱨ ᱪᱮᱫ ᱠᱚ ᱪᱮᱫ ᱧᱚᱜ ᱮᱫᱟ, ᱚᱱᱟ ᱠᱚ ᱠᱟᱱᱟ ᱱᱚᱣᱟ ᱫᱚ ᱡᱟᱹᱱᱤᱡ᱾ ᱚᱱᱟ ᱛᱤᱱᱟᱹᱜ ᱦᱟᱹᱵᱤᱡ ᱦᱮᱱᱟᱜᱼᱟ ᱚᱱᱟ ᱦᱳᱢ ᱮᱠᱴᱤᱵᱷᱤᱴᱤ? ᱯᱮᱭᱟ ᱦᱟᱹᱵᱤᱡ ᱚᱱᱟ ᱦᱮᱱᱟᱜᱼᱟ᱾ ᱤᱥᱠᱮ ᱵᱟᱫ ᱱᱚᱣᱟ ᱫᱚ ᱠᱟᱱᱟ ᱞᱮᱝᱜᱩᱭᱮᱡᱽ ᱵᱩᱠ, ᱱᱤᱭᱟᱹ ᱫᱚ ᱠᱟᱱᱟ ᱞᱮᱝᱜᱩᱭᱮᱡᱽ ᱵᱩᱠ᱾ ᱞᱮᱝᱜᱩᱭᱮᱡᱽ ᱵᱩᱠ, ᱞᱮᱝᱜᱩᱭᱮᱡᱽ ᱵᱩᱠ ᱢᱚᱛᱞᱚᱵ ᱞᱤᱠᱷᱟ ᱦᱩᱣᱟ ᱢᱮᱱᱟᱜᱼᱟ ᱱᱚᱣᱟ ᱨᱮ, ᱟᱨ ᱚᱱᱟ ᱠᱚᱧ ᱧᱮᱞᱟ ᱪᱮᱫ ᱠᱟᱱᱟ ᱵᱟᱝ ᱠᱟᱱᱟ᱾ ᱚᱱᱟ ᱞᱮᱝᱜᱩᱭᱮᱡᱽ ᱵᱩᱠ᱾ ᱮᱭᱥᱮ ᱜᱮ ᱠᱟᱨᱚᱱ᱾ ᱵᱟᱯᱨᱮ, ᱱᱟᱨᱥᱟᱨᱤ ᱨᱮᱱᱟᱜ ᱠᱤᱛᱟᱹᱵ ᱩᱱᱟᱹᱜ ᱰᱷᱮᱨ᱾ ᱤᱱᱟᱹ ᱠᱟᱛᱮ ᱱᱚᱣᱟ ᱫᱚ ᱠᱟᱱᱟ ᱨᱤᱰᱱᱮᱥ ᱵᱩᱠ, ᱨᱤᱰᱱᱮᱥ ᱵᱩᱠ᱾ ᱱᱚᱣᱟ ᱫᱚ ᱠᱟᱱᱟ ᱨᱤᱰᱱᱮᱥ ᱵᱩᱠ, ᱨᱤᱰᱱᱮᱥ ᱵᱩᱠ᱾ ᱤᱥᱠᱮ ᱵᱟᱫ ᱪᱟᱵᱟᱭᱮᱱᱟ, ᱤᱥᱠᱮ ᱵᱟᱫ ᱱᱚᱜᱼᱚᱭ, ᱤᱥᱠᱮ ᱵᱟᱫ ᱠᱚᱪᱚ ᱠᱚ ᱚᱞ ᱟᱠᱟᱫ ᱤᱝᱞᱤᱥ ᱛᱮᱢᱟ, ᱤᱧ ᱢᱟ ᱩᱱᱟᱹᱜ ᱢᱟ ᱵᱟᱹᱧ ᱵᱟᱲᱟᱭᱟ᱾ ᱢᱮᱱᱴᱟᱞ ᱢᱮᱯ ᱵᱩᱠ, ᱱᱚᱣᱟ ᱫᱚ ᱢᱮᱱᱴᱟᱞ ᱢᱟᱭᱤᱠ ᱵᱩᱠ᱾ ᱟᱨ ᱢᱤᱫᱴᱤᱡ ᱥᱟᱭᱤᱰᱚᱜ ᱢᱮ᱾ Literacy book. ᱱᱟᱢᱵᱟᱨᱮᱱᱥᱤ ᱵᱩᱠ᱾ ᱱᱚᱣᱟ ᱨᱮᱫᱚ 1, 2, 3, 4 ᱞᱮᱠᱷᱟ ᱦᱩᱣᱟ ᱢᱮᱱᱟᱜᱼᱟ, ᱦᱮᱸ, ᱱᱚᱜᱼᱚᱭ᱾ ᱱᱚᱣᱟ ᱨᱮᱫᱚ ᱠᱟᱱᱟ ᱱᱚᱞᱮᱡᱽ ᱵᱩᱠ᱾ ᱱᱚᱣᱟ ᱫᱚ ᱟᱭᱢᱟ ᱰᱷᱮᱨ ᱢᱮᱱᱟᱜᱼᱟ, ᱚᱠᱟ ᱧᱮᱞ ᱴᱷᱤᱠ ᱠᱚᱣᱟ ᱠᱚ, ᱱᱩᱭ ᱪᱤᱞᱤ ᱠᱟᱱᱟᱭ, ᱜᱟᱭ ᱠᱟᱱᱟᱭ, ᱪᱤᱞᱤ ᱠᱟᱱᱟᱭ, ᱯᱷᱩᱞ ᱠᱟᱱᱟ, ᱮᱯᱚᱞ ᱠᱟᱱᱟ᱾ Match the following. Match ᱟᱠᱚ ᱱᱚᱣᱟ ᱫᱚ ᱦᱟᱱᱟ ᱥᱟᱛᱮ ᱱᱚᱣᱟ ᱥᱟᱶ, ᱦᱟᱱᱟ ᱱᱚᱞᱮᱡᱽ ᱵᱩᱠ᱾ ᱟᱨ ᱱᱚᱜᱼᱚᱭ ᱱᱤᱭᱟᱹ ᱮᱯ ᱥᱟᱭᱤᱰ ᱤᱫᱷᱟᱨ ᱟ, ᱤᱫᱷᱟᱨ ᱟ᱾ ये क्या है? क्या कर दिया तू? ᱟᱪᱪᱷᱟ, ᱱᱚᱜᱼᱚᱭ ᱱᱚᱣᱟ ᱠᱟᱱᱟ ᱱᱚᱣᱟ ᱫᱚ᱾ इधर आ ना रे। ᱱᱚᱜᱼᱚᱭ ᱱᱚᱣᱟ ᱫᱚ ᱦᱚᱨᱚᱜ ᱟᱜ ᱠᱟᱱᱟ, ᱱᱚᱰᱮ ᱪᱮᱫ ᱠᱚ ᱢᱮᱛᱟᱜᱼᱟ ᱱᱚᱣᱟ? ᱠᱮᱯᱨᱤ ᱞᱮᱠᱟ ᱦᱚᱨᱚᱜ ᱠᱟᱜ ᱢᱮ ᱱᱚᱜᱼᱚᱭ, ᱚᱱᱟ ᱦᱚᱨᱚᱜ ᱟᱜ ᱠᱟᱱᱟ᱾ ᱟᱫᱚ ᱱᱚᱣᱟ ᱫᱚ ᱵᱟᱹᱵᱩ ᱜᱮ ᱦᱚᱨᱚᱜ ᱤᱫᱤᱭᱟ ᱵᱚᱞᱮ, ᱥᱮ ᱵᱩᱡᱷᱟᱹᱣ ᱵᱟᱹᱧ ᱧᱟᱢ ᱮᱫᱟ᱾ ᱱᱚᱛᱮ ᱢᱮ ᱵᱤᱴᱤ᱾ ᱤᱫᱷᱟᱨ ᱟ ᱱᱟ᱾ ᱱᱚᱜᱼᱚᱭ ᱱᱚᱣᱟ ᱫᱚ ᱱᱚᱰᱮ ᱦᱚᱨᱚᱜ ᱟᱜ ᱠᱟᱱᱟ᱾ ᱱᱚᱣᱟ ᱫᱚ ᱱᱚᱣᱟ ᱦᱚᱨᱚᱜ ᱟᱜ ᱠᱟᱱᱟ᱾ ᱟᱫᱚ ᱵᱟᱝ ᱫᱚ ᱵᱟᱹᱵᱩ ᱜᱮ ᱦᱚᱨᱚᱜ ᱤᱫᱤ, ᱵᱟᱝ ᱫᱚ ᱚᱠᱚᱭ ᱦᱚᱨᱚᱜ ᱤᱫᱤ, ᱱᱚᱣᱟ ᱢᱟ ᱟᱫᱚ ᱚᱲᱮᱡ ᱜᱮᱠᱚ ᱮᱢ ᱟᱠᱟᱫᱟ᱾ ᱥᱮ ᱚᱱᱠᱟ ᱜᱮ ᱛᱟᱦᱮᱱᱟ ᱵᱚᱞᱮ᱾ ᱥᱮ ᱱᱩᱭᱮ ᱜᱮᱨ ᱚᱲᱮᱡ ᱠᱮᱫᱟ ᱱᱤᱛᱚᱜ ᱵᱟᱝ ᱫᱚ᱾ क्या? तुम भींग के आ गया? हाँ। काहे? मम्मी, ये तो तेरी है। अरे, तो हम चेंज कर जाते हैं। ᱱᱚᱣᱟ ᱢᱤᱫᱴᱮᱡ ᱮᱯ ᱱᱟᱦᱟᱜ ᱠᱚ ᱵᱮᱱᱟᱣᱟ, ᱚᱱᱟ ᱨᱮ ᱱᱟᱦᱟᱜ ᱠᱚ ᱰᱟᱭᱨᱮᱠᱥᱚᱱ ᱠᱚ ᱞᱟᱹᱭᱟ ᱪᱮᱫ ᱞᱮᱠᱟ ᱵᱟᱝ ᱞᱮᱠᱟ ᱯᱟᱲᱦᱟᱣ ᱨᱮ᱾ ᱚᱱᱟ ᱮᱯ ᱡᱚᱛᱚ ᱱᱟᱦᱟᱜ ᱚᱱᱟ ᱦᱳᱢ ᱮᱠᱴᱤᱵᱷᱤᱴᱤ ᱪᱮᱫ ᱠᱚ ᱞᱟᱹᱭᱟ᱾ ᱟᱨ ᱤᱧ ᱫᱚ ᱱᱩᱠᱤᱱ ᱵᱤᱴᱤ ᱦᱚᱸ ᱚᱱᱠᱟ ᱦᱟᱞᱚ ᱵᱟᱛᱩ ᱡᱚᱴᱮ ᱠᱟᱱᱟ, ᱟᱫᱚ ᱤᱧ ᱫᱚ ᱱᱟᱦᱟᱜ ᱪᱮᱫ ᱪᱚᱧ ᱪᱤᱠᱟᱹᱭ, ᱤᱧ ᱫᱚ ᱵᱩᱡᱷᱟᱹᱣ ᱵᱟᱹᱧ ᱧᱟᱢ ᱮᱫᱟ᱾ ᱱᱩᱭ ᱢᱟ ᱞᱟᱹᱭ ᱥᱴᱟᱰᱤᱭᱟᱹᱧ, ᱯᱟᱲᱦᱟᱣᱮᱭᱟᱹᱧ, ᱩᱱ ᱜᱷᱟᱹᱲᱤᱡ ᱱᱩᱭ ᱚᱠᱚᱭ ᱥᱟᱵᱮᱭᱟ? ᱢᱟ ᱟᱪᱪᱷᱟ, ᱱᱩᱭ ᱢᱟ ᱠᱤᱛᱟᱹᱵ ᱠᱚ ᱟᱡ ᱜᱮ ᱱᱚᱜᱼᱚᱭ ᱱᱚᱝᱠᱟᱭᱮᱫ ᱠᱟᱱᱟ᱾ ᱮᱰᱢᱤᱥᱚᱱ ᱢᱟᱧ ᱮᱰᱢᱤᱥᱚᱱ ᱠᱟᱫᱮ ᱱᱟᱦᱟᱜ, ᱪᱮᱫ ᱞᱮᱠᱟ ᱱᱟᱦᱟᱜ ᱯᱟᱲᱦᱟᱜ ᱟᱹᱧ, ᱪᱮᱠᱟᱧ ᱫᱟᱲᱮᱭᱟᱜ ᱠᱟᱱᱟ ᱱᱟᱦᱟᱜ, ᱵᱩᱡᱷᱟᱹᱣ ᱜᱮ᱾ ᱢᱟᱢᱤ! ᱢᱟᱢᱤ! आदियम! उठो नहीं, कुछ करो बेटा, फाड़ेगा बहुत जल्दी, फट जाएगा। बहुत जल्दी? क्या है मम्मी? क्या है? ये सब क्या है पता नहीं, 9000 ᱱᱚᱣᱟ ᱠᱚᱨᱮ ᱞᱟᱜᱟᱣ᱾ ये क्या है ये? इतना सारा बुक है। मैं इतना बड़ा हाँ, बुक। बहुत सारा बुक पढ़ना होगा तुमको बेटा। बहुत सारा। ᱪᱮᱫ ᱪᱮᱫ ᱠᱚ ᱠᱟᱱᱟ ᱵᱟᱵᱟ, ᱵᱩᱡᱷᱟᱹᱣ ᱦᱚᱪᱚᱭ, ᱥᱟᱢᱡᱷᱟᱣ ᱠᱚ ᱱᱟᱜ, ᱡᱚᱛᱚ ᱮᱯ ᱨᱮᱱᱟᱜ ᱡᱚᱛᱚ ᱠᱚ ᱥᱟᱢᱡᱷᱟᱣᱟ ᱚᱱᱠᱟ ᱜᱮ᱾ ᱮᱰ ᱟᱠᱚ ᱱᱟᱜ, ᱡᱚᱛᱚ ᱜᱨᱩᱯ ᱨᱮᱠᱚ ᱮᱰᱟ᱾ बेटा, ये तो जल्दी उतर गया। ऐप है। इसमें क्या क्या लिखना होता है? ये क्या है मम्मी, ये क्या है? तुम्हारा है, तो पढ़ाई करना पड़ेगा, बढ़िया से पढ़ाई करना बेटा। हाँ। तो रखेंगे, सब रख देंगे। नहीं देखना है मुझे तो। और ये टोपी कल तुमको पहन के जाना है। कहाँ? ऐसे। मिल जाएगा? लो। तो अभी नहीं पहनो। तुम भीगा हुआ है ना तुम्हारा कॉपी, तुम सब बेकार कर देंगे। देखो कितना सारा बुक है तुम्हारा, देखो। इतना सारा तो है। मम्मी, देखो वो क्या ले लिए? दो, ये क्या है? ये क्या है? मम्मी, ये क्या है? मिटाने वाला, स्लेट में लिखेगा ना, स्लेट में मिटाने वाला है। और कलम भी किधर दिया? कहाँ रे, कुछ नहीं दिया और बोल रहा है कि सब कुछ मिलेगा। हाँ, ये खत्म है। ए, हरे राम, राम, राम। क्या हुआ? इसको ले लिया तो इसको कहे दिया है, अंदर मत दो। इतना सब मिला के कितना हुआ? तीन ठो बड़ा हो रहा है। ᱱᱚᱜᱼᱚᱭ ᱱᱚᱣᱟ, ᱱᱚᱜᱼᱚᱭ ᱱᱚᱣᱟ ᱟᱹᱰᱤ ᱱᱚᱜᱼᱚᱭ ᱠᱤᱛᱟᱹᱵ᱾ ᱱᱚᱣᱟ ᱫᱚ ᱪᱮᱫ ᱠᱟᱱᱟ ᱵᱩᱡᱷᱟᱹᱣ ᱵᱟᱹᱧ ᱧᱟᱢ ᱮᱫᱟ᱾ ᱚᱠᱚᱭ ᱠᱚ ᱵᱷᱤᱰᱤᱭᱳ ᱯᱮ ᱧᱮᱞᱮᱫ ᱠᱟᱱᱟ, ᱱᱟᱨᱥᱟᱨᱤ ᱠᱚᱨᱮ ᱯᱮ ᱮᱰᱢᱤᱥᱚᱱ ᱟᱠᱟᱫ ᱠᱚᱣᱟ, ᱛᱷᱚᱲᱟ ᱜᱟᱱ ᱟᱭᱰᱤᱭᱟ ᱞᱟᱹᱜᱤᱫ ᱞᱟᱹᱭ ᱯᱮ, ᱪᱮᱫ ᱞᱮᱠᱟ ᱜᱤᱫᱽᱨᱟᱹ ᱦᱟᱸᱜ ᱤᱧ ᱜᱟᱭᱤᱰᱮᱭᱟ, ᱵᱩᱡᱷᱟᱹᱣ ᱵᱟᱹᱧ ᱧᱟᱢ ᱮᱫᱟ᱾ ᱤᱧ ᱢᱚᱛᱚ ᱛᱮ ᱚᱱᱟ ᱦᱚᱸ ᱵᱟᱨᱭᱟ ᱜᱤᱫᱽᱨᱟᱹ, ᱩᱱᱤ ᱵᱤᱴᱤ ᱦᱚᱸ ᱟᱡ ᱜᱮ ᱞᱟᱞᱟ ᱵᱟᱠᱚ ᱵᱟᱲᱟᱭ ᱠᱟᱱᱟ᱾ ᱫᱚ ᱨᱮ ᱫᱚ ᱢᱩᱪᱟᱹᱫ ᱠᱚᱨ ᱫᱚ᱾ देखने दो एक मिनट। ये स्लेट में लिख कर मिटाने वाला है। कहाँ है स्लेट? और ये कहाँ है मम्मी? ये? कैंची है, इससे मिटाने वाला है, इससे मिटेगा ये स्लेट में। ᱛᱚ ᱜᱟᱛᱮ ᱠᱚ, ᱚᱱᱮ ᱚᱱᱠᱟ ᱛᱮᱦᱮᱧ ᱵᱟᱹᱵᱩ ᱥᱠᱩᱞ ᱨᱮ ᱮᱰᱢᱤᱥᱚᱱ ᱦᱚᱴᱚ ᱠᱟᱫᱤᱧᱟ ᱟᱨ ᱠᱤᱛᱟᱹᱵ ᱠᱚ ᱚᱱᱮ ᱚᱱᱠᱟᱧ ᱧᱮᱞ ᱠᱮᱫᱟ, ᱟᱹᱰᱤ ᱛᱮ ᱟᱭᱢᱟ ᱰᱷᱮᱨ ᱠᱤᱛᱟᱹᱵ ᱱᱟᱨᱥᱟᱨᱤ ᱵᱟᱠᱷᱨᱟ ᱞᱟᱹᱜᱤᱫ᱾ ᱥᱚᱨᱠᱟᱨᱤ ᱥᱠᱩᱞ ᱨᱮᱭᱟᱜ ᱯᱟᱲᱦᱟᱣ ᱫᱚ ᱪᱮᱫ ᱠᱤᱛᱟᱹᱵ ᱦᱚᱸ ᱵᱟᱝ ᱛᱟᱦᱮᱱᱟ᱾ ᱪᱮᱫ ᱠᱤᱛᱟᱹᱵ ᱢᱚᱴᱷᱮ ᱵᱟᱨᱭᱟ ᱛᱟᱦᱮᱱᱟ ᱯᱟᱥᱮᱡ ᱥᱮ ᱛᱤᱱᱟᱹᱜ ᱛᱟᱦᱮᱱᱟ ᱠᱟᱹᱴᱤᱡ ᱨᱮᱭᱟᱜ᱾ ᱟᱨ ᱤᱝᱞᱤᱥ ᱢᱤᱰᱤᱭᱟᱢ ᱨᱮᱢᱟ ᱱᱤᱛᱚᱜ ᱨᱮᱜᱮ ᱢᱤᱫ ᱵᱮᱜᱽ ᱯᱮᱨᱮᱡ ᱠᱤᱛᱟᱹᱵ᱾ ᱟᱨ ᱠᱷᱩᱫ ᱦᱚᱸ ᱞᱟᱹᱴᱩ ᱞᱟᱹᱴᱩ ᱪᱮᱫ ᱠᱚ ᱠᱤᱛᱟᱹᱵ ᱠᱟᱱᱟ ᱟᱭᱢᱟ ᱰᱷᱮᱨ ᱱᱟᱦᱟᱜ, ᱡᱚᱛᱚ ᱱᱟᱦᱟᱜ ᱮᱯ ᱨᱮᱜᱮ ᱡᱚᱛᱚ ᱠᱚ ᱠᱩᱞᱟ ᱱᱟᱦᱟᱜ᱾ ᱮᱰ ᱟᱠᱚ ᱱᱟᱦᱟᱜ, ᱜᱨᱩᱯ ᱚᱱᱠᱟ ᱠᱚ ᱵᱮᱱᱟᱣᱮᱫ ᱠᱟᱱᱟ ᱱᱟᱦᱟᱜ, ᱚᱱᱟ ᱨᱮᱜᱮ ᱥᱟᱱᱟᱢ ᱱᱟᱦᱟᱜ ᱪᱮᱫ ᱦᱩᱭᱩᱜᱼᱟ᱾ ᱱᱤᱛᱚᱜ ᱫᱚ ᱠᱷᱩᱫ ᱤᱧ ᱦᱚᱸ ᱯᱟᱲᱦᱟᱣ ᱦᱩᱭᱩᱜ ᱛᱤᱧᱟᱹ, ᱤᱧ ᱦᱚᱸ ᱯᱟᱲᱦᱟᱜ ᱞᱮᱠᱟᱧ ᱟᱹᱭᱠᱟᱹᱣᱮᱫ ᱠᱟᱱᱟ᱾ ᱱᱤᱛ ᱤᱧ ᱜᱮ ᱱᱟᱨᱥᱟᱨᱤ ᱨᱮ ᱮᱰᱢᱤᱥᱚᱱ ᱮᱱ ᱞᱮᱠᱟᱧ ᱟᱹᱭᱠᱟᱹᱣ ᱠᱮᱫᱟ ᱱᱤᱛᱚᱜ ᱫᱚ᱾ ᱛᱚ ᱪᱮᱫ ᱞᱮᱠᱟ ᱱᱟᱦᱟᱜ ᱤᱧ ᱯᱟᱲᱦᱟᱣ ᱦᱚᱪᱚ ᱫᱟᱲᱮᱭᱟᱭᱟ? ᱱᱩᱠᱤᱱ ᱱᱩᱭ ᱵᱤᱴᱤ ᱦᱚᱸ ᱚᱱᱠᱟᱭ ᱨᱟᱜᱟ, ᱵᱟᱭ ᱛᱷᱤᱨᱚᱜᱼᱟ, ᱟᱨ ᱤᱧ ᱢᱚᱛᱚ ᱛᱮ ᱵᱟᱨᱭᱟ ᱜᱤᱫᱽᱨᱟᱹ ᱥᱠᱩᱞ ᱥᱟᱯᱲᱟᱣ ᱤᱧ, ᱟᱨᱦᱚᱸ ᱥᱠᱩᱞ ᱠᱷᱚᱱ ᱦᱮᱡ ᱠᱟᱛᱮ ᱩᱱᱤᱭᱟᱜ ᱦᱳᱢᱣᱟᱨᱠ ᱠᱚ ᱧᱮᱞ ᱛᱟᱭ ᱢᱮ, ᱡᱮ ᱨᱮᱰᱤᱭᱮᱢ, ᱥᱠᱩᱞ ᱠᱷᱚᱱ ᱦᱮᱡ ᱠᱟᱛᱮ ᱪᱮᱠ ᱦᱩᱭᱩᱜ ᱛᱟᱭᱟ ᱵᱮᱜᱽ ᱠᱚ ᱪᱮᱫ ᱠᱚ᱾ ᱪᱚᱞᱚ, ᱟᱨᱦᱚᱸ ᱚᱱᱛᱮ ᱵᱞᱚᱜ ᱦᱚᱸ ᱵᱚᱞᱮ ᱵᱮᱱᱟᱣᱮᱫ ᱠᱟᱹᱱᱟᱹᱧ, ᱵᱚᱞᱮ ᱪᱮᱫ ᱫᱷᱮᱡ ᱛᱮ ᱵᱟᱝ᱾